ᱦᱩᱜᱽᱞᱤ ᱦᱚᱱᱚᱛ ᱨᱮᱭᱟᱜ ᱪᱟᱢᱯᱟᱫᱟᱱᱤ ᱢᱤᱭᱩᱱᱤᱥᱤᱯᱟᱞᱤᱴᱤ ᱴᱚᱴᱷᱟ ᱨᱮ ᱢᱤᱫ ᱠᱩᱢᱵᱽᱲᱩ ᱛᱚᱞ ᱠᱟᱛᱮ ᱠᱚ ᱫᱟᱞ ᱟᱠᱟᱫᱮᱭᱟ᱾ ᱦᱚᱲ ᱠᱚᱣᱟᱜ ᱠᱟᱛᱷᱟ ᱨᱮ ᱵᱟᱰᱟᱭᱚᱜ ᱠᱟᱱᱟ ᱡᱮ ᱚᱱᱟ ᱴᱚᱴᱷᱟ ᱠᱷᱚᱱ ᱠᱤᱪᱷᱩ ᱫᱤᱱ ᱛᱟᱭᱚᱢ ᱛᱟᱭᱚᱢ ᱠᱷᱟᱱ ᱜᱮ ᱚᱸᱰᱮ ᱡᱤᱱᱤᱥ ᱠᱚ ᱠᱩᱢᱵᱽᱲᱩᱜ ᱠᱟᱱᱟ, ᱢᱮᱱᱠᱷᱟᱱ ᱠᱩᱢᱵᱽᱲᱩ ᱵᱟᱝ ᱠᱚ ᱥᱟᱵ ᱧᱟᱢᱚᱜ ᱠᱟᱱ ᱛᱟᱦᱮᱱᱟ᱾ ᱢᱮᱱᱠᱷᱟᱱ ᱡᱟᱦᱟᱸ ᱚᱠᱛᱚ ᱠᱩᱢᱵᱽᱲᱩ ᱥᱟᱵ ᱧᱟᱢ ᱮᱱᱟ, ᱩᱱ ᱡᱷᱚᱛᱚ ᱦᱚᱲ ᱛᱮᱠᱚ ᱫᱟᱞ ᱠᱮᱫᱮᱭᱟ ᱟᱨ ᱤᱱᱟᱹ ᱛᱟᱭᱚᱢ ᱯᱩᱞᱤᱥ ᱴᱷᱮᱱ ᱠᱚ ᱟᱨᱮᱥᱴ ᱦᱚᱪᱚ ᱠᱮᱫᱮᱭᱟ᱾ ᱠᱩᱢᱵᱽᱲᱩ ᱥᱟᱵ ᱠᱟᱛᱮᱫ ᱠᱩᱢᱵᱽᱲᱩ ᱫᱚ ᱤᱞᱮᱠᱴᱨᱤᱠ ᱠᱷᱩᱱᱴᱤ ᱨᱮ ᱛᱚᱞ ᱠᱟᱛᱮᱫ ᱠᱚ ᱫᱚᱦᱚ ᱠᱮᱫᱮᱭᱟ ᱟᱛᱳ ᱴᱚᱞᱟ ᱨᱮᱱ ᱦᱚᱲ᱾ ᱢᱤᱫ ᱵᱟᱨ ᱦᱚᱲ ᱫᱚ ᱨᱟᱹᱜᱤ ᱵᱟᱠᱚ ᱥᱟᱢᱵᱲᱟᱣ ᱫᱟᱲᱮᱭᱟᱜ ᱛᱮ ᱛᱷᱚᱲᱟ ᱛᱷᱩᱲᱤ ᱠᱚ ᱠᱟᱹᱲᱟᱹᱭ ᱵᱟᱲᱟ ᱟᱠᱟᱫᱮᱭᱟ᱾ ᱯᱩᱞᱤᱥ ᱥᱮᱱ ᱠᱟᱛᱮᱫ ᱩᱱᱠᱩ ᱠᱚ ᱢᱟᱱᱟ ᱞᱮᱫ ᱠᱚᱣᱟ ᱟᱨ ᱩᱱᱤ ᱠᱩᱢᱵᱽᱲᱩ ᱫᱚ ᱯᱩᱞᱤᱥ ᱠᱚ ᱤᱫᱤ ᱟᱠᱟᱫᱮᱭᱟ᱾ ᱦᱚᱲ ᱠᱚᱣᱟᱜ ᱠᱟᱛᱷᱟ ᱨᱮ ᱵᱟᱰᱟᱭᱚᱜ ᱠᱟᱱᱟ, ᱪᱟᱢᱯᱟᱫᱟᱱᱤ ᱯᱳᱣᱨᱚᱥᱚᱵᱷᱟ ᱨᱮᱭᱟᱜ 5 ᱱᱟᱢᱵᱟᱨ ᱣᱟᱨᱰ ᱨᱮ ᱢᱮᱱᱟᱜ ᱥᱟᱱᱛᱤᱠᱩᱧᱡᱽ ᱴᱚᱴᱷᱟ, ᱚᱱᱟ ᱴᱚᱴᱷᱟ ᱨᱮᱜᱮ ᱠᱤᱪᱷᱩ ᱫᱤᱱ ᱠᱷᱚᱱ ᱠᱩᱢᱵᱽᱲᱩᱜ ᱠᱟᱱ ᱛᱟᱦᱮᱸᱫ, ᱢᱮᱱᱠᱷᱟᱱ ᱛᱤᱦᱤᱧ ᱫᱚ ᱩᱱᱤ ᱠᱩᱢᱵᱽᱲᱩ ᱠᱚ ᱥᱟᱵ ᱧᱟᱢ ᱟᱠᱟᱫᱮᱭᱟ᱾ ᱦᱚᱲ ᱠᱚᱣᱟᱜ ᱠᱟᱛᱷᱟ ᱨᱮ ᱱᱚᱣᱟ ᱦᱚᱸ ᱵᱟᱰᱟᱭᱚᱜ ᱠᱟᱱᱟ, ᱵᱟᱨ ᱯᱮ ᱦᱚᱲ ᱫᱚ ᱚᱲᱟᱜ ᱵᱟᱨᱦᱮ ᱨᱮᱠᱚ ᱛᱟᱦᱮᱸ ᱠᱟᱱᱟ ᱟᱨ ᱢᱤᱫ ᱦᱚᱲ ᱫᱚ ᱚᱲᱟᱜ ᱵᱷᱤᱛᱟᱹᱨ ᱨᱮ ᱡᱤᱱᱤᱥ ᱠᱚ ᱩᱰᱩᱝ ᱮ ᱵᱚᱞᱚ ᱟᱠᱟᱱ ᱛᱟᱦᱮᱸᱫ᱾ ᱵᱷᱤᱛᱟᱹᱨ ᱠᱷᱚᱱ ᱩᱱᱤ ᱡᱤᱱᱤᱥ ᱠᱚ ᱩᱰᱩᱠ ᱠᱚ ᱠᱟᱱ ᱛᱟᱦᱮᱸᱫ ᱟᱨ ᱵᱟᱨᱦᱮ ᱨᱮ ᱛᱟᱦᱮᱸ ᱠᱟᱱ ᱠᱩᱢᱵᱽᱲᱩ ᱠᱚ ᱩᱱᱠᱩ ᱫᱚ ᱵᱚᱥᱛᱟ ᱨᱮᱠᱚ ᱵᱷᱚᱨᱟᱣᱮᱫ ᱠᱟᱱ ᱛᱟᱦᱮᱸᱫ᱾ ᱦᱚᱲᱟᱜ ᱥᱟᱵᱟᱫ ᱠᱚ ᱵᱩᱡᱷᱟᱹᱣ ᱠᱮᱫ ᱠᱷᱟᱱ ᱵᱟᱦᱨᱮ ᱨᱮ ᱛᱟᱦᱮᱸ ᱠᱟᱱ ᱠᱩᱢᱵᱽᱲᱩ ᱫᱚᱠᱚ ᱧᱤᱨ ᱮᱱᱟ ᱟᱨ ᱚᱲᱟᱜ ᱵᱷᱤᱛᱟᱹᱨ ᱨᱮᱭ ᱵᱚᱞᱚ ᱟᱠᱟᱱ ᱛᱟᱦᱮᱸᱫ ᱩᱱᱤ ᱠᱩᱢᱵᱽᱲᱩ ᱫᱚᱠᱚ ᱥᱟᱵ ᱧᱟᱢ ᱠᱮᱫᱮᱭᱟ᱾ ᱚᱲᱟᱜ ᱨᱮᱱ ᱢᱟᱹᱞᱤᱠ ᱫᱚ ᱩᱱ ᱚᱠᱛᱚ ᱮᱴᱟᱜ ᱚᱲᱟᱜ ᱛᱮᱭ ᱪᱟᱞᱟᱣ ᱟᱠᱟᱱ ᱛᱟᱦᱮᱸᱫ᱾ ᱟᱛᱳ ᱴᱚᱞᱟ ᱨᱮᱱ ᱦᱚᱲ ᱛᱩᱲᱤ ᱜᱷᱩᱲᱤ ᱩᱱᱤ ᱠᱚ ᱠᱷᱚᱵᱚᱨ ᱟᱫᱮᱭᱟ ᱟᱨ ᱩᱱᱤ ᱦᱮᱡ ᱠᱟᱛᱮ ᱮ ᱧᱮᱞ ᱠᱮᱜᱼᱟ ᱥᱟᱹᱨᱤᱜᱮ ᱟᱭᱟᱜ ᱚᱲᱟᱜ ᱨᱮᱭᱟᱜ ᱟᱹᱰᱤ ᱜᱟᱱ ᱡᱤᱱᱤᱥ ᱜᱮ ᱠᱚ ᱠᱩᱢᱵᱽᱲᱩ ᱪᱟᱵᱟ ᱟᱠᱟᱫᱟ᱾ ᱱᱚᱝᱠᱟ ᱜᱮ ᱟᱹᱰᱤ ᱜᱟᱱ ᱚᱲᱟᱜ ᱨᱮ ᱠᱩᱢᱵᱽᱲᱩ ᱵᱟᱲᱟ ᱟᱠᱟᱱᱟ᱾ ᱱᱤᱭᱟᱹ ᱢᱟᱲᱟᱝ ᱨᱮᱦᱚᱸ ᱟᱹᱰᱤ ᱜᱟᱱ ᱛᱟᱨ ᱠᱚ ᱠᱩᱢᱵᱽᱲᱩ ᱵᱟᱲᱟ ᱟᱠᱟᱱᱟ, ᱢᱮᱱᱠᱷᱟᱱ ᱩᱱ ᱚᱠᱛᱚ ᱫᱚ ᱠᱩᱢᱵᱽᱲᱩ ᱠᱚ ᱵᱟᱝ ᱠᱚ ᱥᱟᱵ ᱧᱟᱢ ᱞᱮᱫ ᱠᱚ ᱛᱟᱦᱮᱸᱫ᱾ ᱱᱤᱛ ᱫᱚ ᱩᱱᱤ ᱠᱩᱢᱵᱽᱲᱩ ᱠᱚ ᱥᱟᱵ ᱧᱟᱢ ᱠᱟᱫᱮ ᱛᱮ ᱡᱚᱛᱚ ᱦᱚᱲ ᱠᱚ ᱜᱩᱱᱟᱹᱱᱚᱜ ᱠᱟᱱᱟ, ᱩᱱᱠᱩ ᱨᱮᱱ ᱠᱩᱢᱵᱽᱲᱩ ᱫᱚᱞ ᱜᱮ ᱚᱱᱠᱟ ᱦᱟᱸᱰᱮ ᱱᱟᱰᱮ ᱠᱚ ᱠᱩᱢᱵᱽᱲᱩᱭᱮᱫ ᱠᱟᱱᱟ᱾ ঘটনা হয়েছে, আমার ঘরে ঠাকুরের সোনা বাসন ছিল, থালা বাসন ছিল, ঠিক আছে, তিন চারজন ছিল, ঠিক আছে। এবার উনি একজন ধরা পড়েছে, আর অর্ধেক জিনিস নিয়ে চলে গেছে। এবার কয়েকটা জিনিস পেয়েছে, এখন ওকে চারটে ফাঁড়ি নিয়ে গেছে এখন, ঠিক আছে। এই কি মাঝে মধ্যেই এলাকায় চুরি হচ্ছে? হ্যাঁ, মাঝে মধ্যে এখানে যখন তখন চুরি হয়। মানে পুলিশ তো কোনো এই নেয় না, স্টেপও নেয় না, এই ধরে নিয়ে গেল, আবার এ করে আবার আসবে, আবার ওই করবে। ᱦᱚᱲ ᱠᱚᱣᱟᱜ ᱠᱟᱛᱷᱟ ᱨᱮ ᱱᱚᱣᱟ ᱵᱟᱰᱟᱭᱚᱜ ᱠᱟᱱᱟ, ᱠᱩᱢᱵᱽᱲᱩ ᱡᱟᱛᱮ ᱯᱩᱞᱤᱥ ᱴᱷᱤᱠ ᱥᱟᱹᱦᱤᱡ ᱥᱟᱥᱮᱛ ᱠᱚ ᱮᱢᱟᱭ ᱢᱟ ᱟᱨ ᱡᱟᱛᱮ ᱮᱴᱟᱜ ᱚᱲᱟᱜ ᱨᱮ ᱱᱚᱝᱠᱟ ᱟᱞᱚᱭ ᱠᱩᱢᱵᱽᱲᱩᱭ ᱢᱟ᱾ ᱟᱨ ᱩᱱᱤ ᱥᱟᱶ ᱡᱟᱦᱟᱸᱭ ᱢᱮᱱᱟᱜ ᱟᱠᱟᱫ ᱠᱚᱣᱟ, ᱩᱱᱠᱩ ᱦᱚᱸ ᱡᱟᱛᱮ ᱠᱚ ᱮᱨᱮᱥᱴ ᱠᱚᱢᱟ ᱟᱨ ᱴᱷᱤᱠ ᱥᱟᱹᱦᱤᱡ ᱥᱟᱥᱮᱛ ᱠᱚ ᱮᱢᱟ ᱠᱚᱢᱟ᱾ ᱯᱩᱞᱤᱥ ᱦᱚᱸ ᱩᱱᱤ ᱠᱩᱢᱵᱽᱲᱩ ᱴᱷᱮᱱ ᱠᱷᱚᱱ ᱠᱟᱛᱷᱟ ᱦᱟᱛᱟᱣ ᱠᱟᱛᱮ ᱟᱨ ᱦᱚᱲ ᱠᱚᱣᱟᱜ ᱠᱟᱛᱷᱟ ᱟᱸᱡᱚᱢ ᱠᱟᱛᱮ ᱵᱟᱹᱠᱤ ᱠᱩᱢᱵᱽᱲᱩ ᱥᱟᱵ ᱨᱮᱭᱟᱜ ᱠᱚ ᱠᱩᱨᱩᱢᱩᱴᱩᱭᱮᱫ ᱠᱟᱱᱟ᱾ ᱦᱩᱜᱽᱞᱤ ᱠᱷᱚᱱ ᱥᱳᱢᱱᱟᱛᱷ ᱜᱷᱳᱥᱟᱜ ᱨᱤᱯᱳᱨᱴ, ᱴᱨᱟᱭᱤᱵᱽ ᱴᱤᱵᱷᱤ᱾